ᱫᱩᱞᱟᱹᱲ ᱫᱩᱯᱲᱟᱹᱲ ᱠᱷᱟᱹᱛᱤᱨ ᱛᱮ ᱱᱚᱜᱼᱚᱭ ᱠᱟᱹᱴᱤᱡ ᱢᱟᱪᱷᱟ ᱵᱷᱤᱰᱤᱭᱳ ᱵᱮᱱᱟᱣ ᱦᱩᱭᱩᱜ ᱠᱟᱱᱟ᱾ ᱱᱚᱣᱟ ᱵᱷᱤᱰᱤᱭᱳ ᱫᱚ ᱧᱮᱞ ᱢᱩᱪᱟᱹᱫ ᱠᱟᱜ ᱛᱟᱵᱚᱱ ᱯᱮ᱾ ᱛᱤᱦᱤᱧ ᱫᱤᱱ ᱱᱚᱣᱟ ᱵᱚᱱ ᱧᱮᱞ ᱤᱫᱤᱭᱮᱫ ᱠᱟᱱ ᱜᱮᱭᱟ ᱱᱤᱛᱚᱜ ᱤᱭᱩᱴᱩᱵᱽ ᱪᱟᱦᱮ ᱫᱚ ᱟᱭᱢᱟ ᱞᱮᱠᱟᱱᱟᱜ ᱠᱷᱚᱵᱚᱨ ᱯᱟᱲᱦᱟᱣ ᱠᱚᱨᱮ ᱡᱮ ᱫᱩᱞᱟᱹᱲ ᱠᱷᱟᱹᱛᱤᱨ ᱛᱮᱠᱚ ᱯᱟᱹᱥᱤ ᱜᱚᱡᱚᱜ ᱠᱟᱱᱟ, ᱵᱤᱥ ᱡᱚᱢ ᱛᱮᱠᱚ ᱜᱚᱡᱚᱜ ᱠᱟᱱᱟ ᱟᱨ ᱟᱭᱢᱟ ᱞᱮᱠᱟᱱᱟᱜ ᱛᱮ ᱟᱛᱢᱟ ᱦᱚᱛᱭᱟᱭ ᱫᱟᱠᱚ᱾ ᱢᱮᱱᱠᱷᱟᱱ ᱱᱚᱣᱟ ᱫᱚ ᱵᱟᱝ ᱥᱚᱡᱷᱟᱜ ᱠᱟᱱᱟ᱾ ᱟᱨ ᱱᱚᱝᱠᱟ ᱫᱚ ᱟᱞᱚᱯᱮ ᱠᱟᱹᱢᱤ ᱛᱟᱵᱚᱱᱟ᱾ ᱫᱩᱞᱟᱹᱲ ᱫᱩᱯᱲᱟᱹᱲ ᱠᱚ ᱡᱩᱫᱤ ᱡᱟᱦᱟᱸᱭ ᱠᱚᱜᱮ ᱫᱩᱠ ᱛᱟᱠᱞᱤᱯ ᱢᱮᱱᱟᱜ ᱛᱟᱯᱮ ᱠᱷᱟᱡ ᱫᱩᱞᱟᱹᱲ ᱛᱮ, ᱢᱤᱫ ᱫᱚᱢ ᱱᱚᱣᱟ ᱪᱮᱱᱮᱞ ᱨᱮ ᱥᱟᱵᱥᱠᱨᱟᱭᱤᱵ ᱠᱟᱛᱮ ᱠᱚᱢᱮᱱᱴ ᱠᱟᱛᱮ ᱞᱟᱹᱭ ᱯᱮ ᱡᱮ ᱱᱚᱝᱠᱟ ᱱᱚᱝᱠᱟᱱᱟᱜ ᱢᱩᱥᱠᱤᱞ ᱨᱮ ᱢᱮᱱᱟᱜᱼᱟ, ᱡᱟᱹᱨᱩᱲ ᱥᱚᱞᱤᱭᱩᱥᱚᱱ ᱞᱮ ᱞᱟᱹᱭ ᱯᱮᱭᱟ᱾ ᱟᱨ ᱟᱭᱢᱟ ᱞᱮᱠᱟᱱᱟᱜ ᱵᱩᱫᱽᱫᱷᱤ ᱢᱮᱱᱟᱜ ᱜᱮᱭᱟ, ᱥᱮ ᱟᱢ ᱨᱮᱱ ᱜᱟᱛᱮ ᱚᱠᱚᱭ ᱫᱚ ᱠᱷᱟᱥ ᱜᱟᱛᱮ ᱠᱟᱱ ᱛᱟᱢᱟ, ᱚᱱᱠᱟ ᱴᱷᱮᱱ ᱦᱚᱸᱢ ᱥᱮᱭᱟᱨ ᱫᱟᱲᱮᱭᱟᱜᱼᱟ ᱟᱨ ᱞᱟᱹᱭᱟᱭ ᱢᱮ ᱡᱮ ᱤᱧ ᱫᱚ ᱱᱚᱝᱠᱟᱱᱟᱜ ᱢᱩᱥᱠᱤᱞ ᱨᱮ ᱢᱤᱱᱟᱹᱧᱟ᱾ ᱟᱫᱚ ᱡᱟᱹᱨᱩᱲ ᱢᱤᱫᱴᱮᱡ ᱰᱟᱦᱟᱨᱮ ᱩᱫᱩᱜ ᱟᱢ ᱜᱮᱭᱟ᱾ ᱪᱮᱫ ᱫᱩᱞᱟᱹᱲ ᱫᱚ ᱮᱠᱷᱮᱱ ᱜᱩᱡᱩᱜ ᱞᱟᱹᱜᱤᱫ ᱠᱟᱱᱟ? ᱜᱩᱡᱩᱜ ᱫᱚ ᱵᱟᱝ, ᱱᱚᱣᱟ ᱫᱚ ᱡᱤᱵᱚᱱ ᱠᱷᱮᱢᱟᱣ ᱞᱟᱹᱜᱤᱫ ᱫᱩᱞᱟᱹᱲ ᱫᱩᱯᱲᱟᱹᱲ ᱛᱟᱦᱮᱱ ᱠᱟᱱ ᱛᱟᱵᱚᱱᱟ ᱟᱨ ᱡᱟᱭᱡᱩᱜᱽ ᱛᱟᱦᱮᱱ ᱜᱮᱭᱟ᱾ ᱫᱩᱞᱟᱹᱲ ᱨᱮᱭᱟᱜ ᱫᱚ ᱠᱳᱭ ᱥᱤᱢᱟᱹ ᱦᱚᱸ ᱵᱟᱝ ᱦᱩᱭᱩᱜ ᱠᱟᱱᱟ, ᱥᱮ ᱠᱳᱭ ᱩᱢᱮᱨ ᱦᱚᱸ ᱵᱟᱝ ᱦᱩᱭᱩᱜ ᱠᱟᱱᱟ᱾ ᱟᱭᱢᱟ ᱞᱮᱠᱟᱱᱟᱜ ᱫᱩᱞᱟᱹᱲ ᱫᱩᱯᱲᱟᱹᱲ ᱢᱮᱱᱟᱜᱼᱟ, ᱜᱚᱜᱚ, ᱵᱟᱵᱟ, ᱵᱚᱭᱦᱟ ᱢᱤᱥᱨᱟ ᱠᱚ, ᱥᱮ ᱚᱱᱠᱟ ᱜᱟᱛᱮ ᱠᱚᱲᱟ, ᱵᱚᱭᱯᱷᱨᱮᱱᱰ, ᱜᱟᱨᱞᱯᱷᱨᱮᱱᱰ, ᱟᱭᱢᱟ ᱞᱮᱠᱟ ᱠᱚ ᱛᱟᱦᱮᱱ ᱠᱟᱱᱟ, ᱫᱳᱥᱛ ᱭᱟᱨ, ᱡᱚᱛᱚ ᱠᱚ ᱥᱟᱞᱟᱜ ᱫᱩᱞᱟᱹᱲ ᱫᱚ ᱛᱟᱦᱮᱱ ᱠᱟᱱ ᱛᱟᱵᱚᱱ ᱜᱮᱭᱟ᱾ ᱢᱮᱱᱠᱷᱟᱱ ᱚᱱᱠᱟᱱᱟᱜ ᱫᱩᱞᱟᱹᱲ ᱫᱚ ᱚᱠᱟ ᱫᱚ ᱜᱟᱹᱦᱤᱨ ᱫᱩᱞᱟᱹᱲ ᱠᱚ ᱢᱮᱛᱟᱜ ᱠᱟᱱᱟ ᱥᱮᱵᱚᱱ ᱢᱮᱛᱟᱣᱟᱜ ᱠᱟᱱᱟ, ᱚᱱᱟ ᱫᱩᱞᱟᱹᱲ ᱨᱮ ᱛᱷᱚᱲᱟ ᱜᱟᱱ ᱦᱟᱱᱛᱮ ᱱᱟᱛᱮ ᱮᱴᱠᱮᱴᱚᱬᱮ ᱦᱩᱭ ᱞᱮᱱ ᱠᱷᱟᱡ, ᱪᱟᱦᱮ ᱫᱚ ᱚᱲᱟᱜ ᱥᱮᱫ ᱨᱮᱱ ᱵᱟᱠᱚ ᱠᱩᱥᱤᱭᱟᱜᱼᱟ ᱥᱮ ᱠᱩᱲᱤ ᱠᱚᱲᱟ ᱨᱮᱦᱚᱸ ᱵᱟᱯᱷᱟᱭ ᱦᱩᱭ ᱞᱮᱱ ᱠᱷᱟᱡ, ᱩᱱ ᱥᱚᱢᱚᱭ ᱮᱠᱟᱞ ᱜᱚᱡᱚᱜ ᱥᱮᱭᱟᱜ, ᱵᱤᱥ ᱡᱚᱢ ᱥᱮᱭᱟᱜ ᱠᱚ ᱦᱩᱫᱤᱥ ᱛᱟᱵᱚᱱᱟ᱾ ᱱᱚᱣᱟ ᱠᱚᱫᱚ ᱟᱹᱰᱤ ᱜᱟᱞᱟᱛ ᱜᱮᱭᱟ᱾ ᱢᱮᱱᱠᱷᱟᱱ ᱚᱱᱟ ᱵᱚᱫᱚᱞ ᱟᱢ ᱯᱟᱹᱦᱤᱞ ᱨᱮ ᱦᱩᱫᱤᱥ ᱞᱮᱢ ᱡᱮ ᱟᱢᱨᱮᱱ ᱜᱚᱜᱚ ᱵᱟᱵᱟ ᱛᱤᱱᱟᱹᱜ ᱢᱩᱥᱠᱤᱞ ᱠᱟᱹᱴᱤᱡ ᱠᱷᱚᱡ ᱠᱚ ᱦᱟᱨᱟ ᱵᱩᱨᱩ ᱠᱮᱫ ᱢᱮᱭᱟ, ᱛᱤᱱᱟᱹᱜ ᱢᱩᱥᱠᱤᱞᱟᱜ ᱠᱚ ᱥᱟᱦᱟᱣ ᱠᱟᱫᱟ, ᱟᱨ ᱩᱱᱠᱩᱣᱟᱜ ᱠᱩᱠᱢᱩ ᱞᱮᱠᱟ ᱩᱱᱠᱩ ᱦᱚᱸᱠᱚ ᱢᱮᱱ ᱡᱚᱱᱟᱜ ᱠᱟᱱᱟ, ᱩᱱᱠᱩ ᱦᱚᱸ ᱢᱤᱫᱴᱮᱡ ᱦᱚᱠ ᱢᱮᱱᱟᱜ ᱠᱟᱱᱟ ᱡᱮ ᱟᱢ ᱢᱚᱡᱽ ᱛᱮᱢ ᱛᱟᱦᱮᱱ ᱛᱟᱭᱚᱢ ᱫᱟᱨᱟᱢ᱾ ᱚᱱᱟ ᱞᱟᱹᱜᱤᱫ ᱜᱮ ᱩᱱᱠᱩ ᱦᱚᱸ ᱥᱤᱠᱟᱹᱣ ᱥᱟᱡᱚᱱ ᱠᱚ ᱵᱚᱱ ᱮᱢᱟ ᱠᱚᱵᱚᱱ ᱠᱟᱱᱟ᱾ ᱟᱨ ᱱᱚᱣᱟ ᱠᱚ ᱟᱹᱲᱤᱥᱚᱜ ᱠᱟᱱᱟ ᱵᱚᱱ, ᱛᱟᱭᱱᱚᱢ ᱛᱮ ᱫᱩᱞᱟᱹᱲ ᱨᱮᱵᱚᱱ ᱟᱸᱫᱷᱟᱜ ᱠᱟᱱᱟ᱾ ᱚᱱᱟ ᱤᱭᱟᱹᱛᱮ ᱮᱠᱟᱞ ᱠᱷᱟᱹᱞᱤ ᱜᱚᱡᱚᱜ ᱰᱟᱦᱟᱨ ᱵᱚᱱ ᱧᱮᱞ ᱧᱟᱢ ᱮᱫᱟ, ᱢᱮᱱᱠᱷᱟᱱ ᱱᱚᱝᱠᱟ ᱫᱚ ᱵᱟᱵᱚᱱ ᱠᱟᱹᱢᱤᱭᱟ᱾ ᱟᱢᱨᱮᱱ ᱜᱟᱛᱮ ᱠᱚᱴᱷᱮᱱ ᱥᱮᱭᱟᱨ ᱞᱮᱠᱷᱟᱡ ᱡᱮ ᱤᱧ ᱱᱚᱝᱠᱟᱱᱟᱜ ᱨᱮ ᱢᱤᱱᱟᱹᱧᱟ, ᱢᱮᱱᱠᱷᱟᱱ ᱩᱱᱤ ᱡᱟᱹᱨᱩᱲ ᱢᱤᱫᱴᱮᱡ ᱰᱟᱦᱟᱨᱮ ᱩᱫᱩᱜ ᱟᱢᱟ᱾ ᱟᱨ ᱥᱚᱯᱛᱟ ᱫᱤᱱ ᱥᱮ ᱥᱚᱢᱚᱭ ᱞᱟᱜᱟᱜ ᱜᱮᱭᱟ ᱱᱚᱣᱟ ᱠᱚ ᱦᱤᱲᱤᱧ ᱞᱟᱹᱜᱤᱫ, ᱫᱩᱞᱟᱹᱲ ᱦᱤᱲᱤᱧ ᱞᱟᱹᱜᱤᱫ᱾ ᱢᱮᱱᱠᱷᱟᱱ ᱦᱤᱲᱤᱧ ᱞᱮᱠᱷᱟᱡ ᱛᱟᱭᱱᱚᱢ ᱛᱮ ᱟᱢ ᱜᱮ ᱰᱟᱦᱟᱨᱮᱢ ᱧᱮᱞ ᱧᱟᱢ ᱤᱫᱤᱭᱟ᱾ ᱟᱨ ᱚᱱᱟ ᱫᱩᱱᱤᱭᱟᱹ ᱨᱮ ᱫᱚ ᱟᱹᱰᱤ ᱨᱚᱝᱜᱤᱱ ᱜᱮᱢ ᱵᱩᱡᱷᱟᱹᱣᱟ ᱛᱟᱭᱱᱚᱢ ᱛᱮ ᱡᱮ ᱦᱮᱸ, ᱤᱧ ᱱᱚᱣᱟ ᱠᱷᱚᱡ ᱤᱧ ᱵᱟᱧᱪᱟᱣ ᱤᱫᱤ ᱠᱟᱱᱟ᱾ ᱱᱚᱣᱟ ᱞᱟᱵᱷ ᱜᱩᱨᱩ ᱪᱮᱱᱮᱞ ᱨᱮ ᱯᱨᱚᱛᱮᱠ ᱨᱚᱵᱤᱵᱟᱨ ᱱᱚᱝᱠᱟᱱᱟᱜ ᱥᱟᱡᱮᱥᱚᱱ ᱮᱢᱚᱜ ᱞᱮᱠᱟᱱᱟᱜ ᱵᱷᱤᱰᱤᱭᱳ ᱠᱚᱜᱮ ᱟᱯᱞᱳᱰᱚᱜᱼᱟ᱾ ᱚᱱᱟ ᱤᱭᱟᱹᱛᱮ ᱛᱤᱱᱟᱹᱜ ᱦᱚᱲ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱠᱟᱜ ᱯᱮ, ᱠᱚᱢᱮᱱᱴ ᱯᱮ, ᱥᱮᱭᱟᱨ ᱯᱮ᱾ ᱟᱨ ᱡᱟᱹᱨᱩᱲ ᱟᱢ ᱦᱚᱸ ᱱᱚᱣᱟ ᱵᱷᱤᱰᱤᱭᱳᱢ ᱧᱮᱞ ᱢᱩᱪᱟᱹᱫᱮᱫ ᱠᱟᱱ ᱠᱷᱟᱡ ᱯᱮ, ᱟᱢ ᱦᱚᱸ ᱢᱤᱫ ᱦᱚᱲ ᱵᱟᱧᱪᱟᱣ ᱥᱮ ᱪᱮᱫ ᱠᱚ ᱢᱮᱱᱟ, ᱡᱟᱦᱟᱱᱟᱜ ᱢᱩᱥᱠᱤᱞ ᱨᱮ ᱛᱟᱦᱮᱱ ᱜᱷᱟᱹᱲᱤᱡ ᱢᱤᱫᱴᱮᱡ ᱥᱚᱞᱡᱩᱥᱚᱱᱮᱢ ᱮᱢᱟᱭ ᱥᱮ ᱰᱟᱦᱟᱨᱮᱢ ᱩᱫᱩᱜ ᱟᱭ, ᱟᱭᱢᱟ ᱞᱮᱠᱟᱱᱟᱜ ᱵᱩᱫᱽᱫᱷᱤᱢ ᱮᱢᱟᱭ, ᱚᱱᱟ ᱫᱚ ᱟᱹᱰᱤ ᱢᱚᱡᱽ ᱜᱮᱭᱟ᱾ ᱮᱱᱛᱮᱫ ᱟᱢ ᱦᱚᱸ ᱡᱩᱫᱤ ᱚᱱᱟ ᱰᱟᱦᱟᱨᱮᱢ ᱩᱫᱩᱜ ᱟᱭ ᱠᱷᱟᱡ, ᱵᱩᱡᱷᱟᱹᱣ ᱢᱮ ᱵᱚᱞᱮ ᱤᱧ ᱦᱚᱸ ᱢᱤᱫᱴᱮᱡ ᱤᱱᱥᱟᱱᱤᱭᱟᱛ ᱨᱮᱭᱟᱜ ᱚᱠᱟᱴᱟᱜ ᱫᱚ ᱠᱟᱹᱢᱤ ᱠᱟᱱᱟ, ᱤᱱᱥᱟᱱᱤᱭᱟᱛ ᱨᱮᱭᱟᱜ ᱚᱱᱟᱢ ᱠᱟᱹᱢᱤ ᱩᱫᱩᱜ ᱟᱫᱮᱭᱟ᱾ ᱟᱨ ᱡᱟᱹᱥᱛᱤ ᱞᱟᱹᱴᱩ ᱵᱟᱹᱧ ᱵᱮᱱᱟᱣᱟ, ᱫᱟᱨᱟᱭ ᱦᱟᱯᱛᱟ ᱟᱨᱦᱚᱸ ᱯᱨᱚᱛᱮᱠ ᱨᱚᱵᱤᱵᱟᱨ ᱱᱚᱝᱠᱟᱱᱟᱜ ᱜᱮ ᱵᱮᱱᱟᱣ ᱤᱫᱤᱭᱟ᱾ ᱟᱫᱚ ᱚᱱᱟ ᱤᱭᱟᱹᱛᱮ ᱡᱚᱛᱚ ᱦᱚᱲ ᱜᱮᱵᱚᱱ ᱫᱩᱞᱟᱹᱲ ᱫᱩᱯᱟᱹᱲ ᱠᱟᱱᱟ ᱟᱨ ᱚᱱᱠᱟᱱᱟᱜ ᱠᱟᱛᱷᱟ ᱜᱮ ᱞᱳᱰᱚᱜᱼᱟ᱾ ᱟᱫᱚ ᱱᱚᱣᱟ ᱨᱮᱫᱚ ᱥᱟᱵᱥᱠᱨᱟᱭᱤᱵ ᱠᱟᱜ ᱯᱮ ᱟᱨ ᱚᱱᱟ ᱥᱟᱵᱥᱠᱨᱟᱭᱤᱵ ᱫᱚ ᱚᱛᱟ ᱪᱟᱜᱟᱲ ᱜᱚᱫ ᱠᱟᱜ ᱯᱮ ᱟᱨ ᱚᱱᱟ ᱵᱮᱞ ᱟᱭᱠᱚᱱ ᱠᱟᱰᱟ ᱜᱷᱟᱱᱴᱤ ᱫᱚ ᱚᱛᱟ ᱜᱮᱡᱮᱨ ᱜᱚᱫ ᱠᱟᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱚᱛᱚ ᱠᱚ ᱫᱩᱞᱟᱹᱲ ᱡᱚᱦᱟᱨ᱾